ᱧᱟᱢ ᱟᱠᱟᱫᱮᱭᱟ ᱵᱚᱱ ᱢᱟᱹᱱ ᱱᱤᱨᱚᱧᱡᱚᱱ ᱠᱤᱥᱠᱩ ᱜᱚᱢᱠᱮ᱾ ᱦᱚᱞᱟ ᱠᱷᱚᱱ ᱢᱤᱫ ᱞᱮᱛᱟᱲ ᱜᱮ ᱢᱮᱱᱟᱭ ᱜᱮᱭᱟ, ᱚᱱᱚᱞᱤᱭᱟᱹ ᱜᱟᱶᱛᱟ ᱥᱮᱞᱮᱫ ᱟᱠᱟᱱᱟᱭ, ᱥᱟᱶᱛᱮ ᱚᱱᱚᱬᱦᱤᱭᱟᱹ ᱠᱟᱱᱟᱭ, ᱚᱱᱚᱞᱤᱭᱟᱹ ᱦᱚᱸ ᱠᱟᱱᱟᱭ᱾ ᱚᱱᱟ ᱥᱟᱶᱛᱮ ᱵᱚᱱ ᱧᱮᱞᱮ ᱠᱟᱱ ᱜᱮᱭᱟ, ᱱᱩᱭ ᱫᱚ ᱰᱮᱞᱤᱜᱮᱴ ᱠᱟᱛᱮ ᱟᱸᱡᱚᱢ ᱟᱠᱟᱫᱟ ᱢᱤᱫ ᱞᱮᱛᱟᱲ ᱜᱮ᱾ ᱩᱱᱤ ᱴᱷᱮᱱ ᱠᱷᱚᱱ ᱜᱮᱵᱚᱱ ᱧᱟᱢ ᱠᱷᱚᱵᱚᱨ ᱵᱚᱱ ᱦᱟᱛᱟᱣᱟ᱾ ᱜᱚᱢᱠᱮ ᱡᱚᱦᱟᱨ ᱜᱮ᱾ ᱧᱩᱛᱩᱢ ᱠᱟᱹᱡ ᱞᱟᱹᱭ ᱛᱟᱢ, ᱟᱨ ᱪᱮᱫ ᱞᱮᱠᱟᱢ ᱧᱮᱞ ᱮᱫᱟ ᱦᱚᱞᱟ ᱠᱷᱚᱱ ᱚᱱᱚᱞᱤᱭᱟᱹ ᱜᱟᱶᱛᱟ ᱨᱮ ᱟᱢ ᱦᱮᱡ ᱠᱟᱛᱮ ᱪᱮᱫ ᱞᱮᱠᱟᱢ ᱵᱩᱡᱷᱟᱹᱣ ᱮᱫᱟ, ᱠᱟᱹᱡ ᱮᱢ ᱫᱤᱥᱚᱢ ᱦᱚᱲᱮᱢ ᱞᱟᱹᱭ ᱟᱠᱚᱣᱟ᱾ ᱦᱚᱸ, ᱤᱧᱟᱹᱜ ᱧᱩᱛᱩᱢ ᱫᱚ ᱦᱩᱭᱩᱜ ᱠᱟᱱᱟ ᱱᱤᱨᱚᱧᱡᱚᱱ ᱠᱤᱥᱠᱩ, ᱡᱷᱟᱲᱜᱨᱟᱢ ᱠᱷᱚᱱᱤᱧ ᱦᱮᱡ ᱟᱠᱟᱱᱟ᱾ ᱟᱫᱚ ᱦᱚᱞᱟ ᱠᱷᱚᱱ ᱤᱧ ᱫᱚ ᱢᱤᱫ ᱞᱮᱛᱟᱲ ᱜᱮ ᱢᱤᱱᱟᱹᱧᱟ᱾ ᱛᱚ ᱧᱮᱞ ᱠᱟᱛᱮ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ᱾ ᱟᱭᱢᱟ ᱜᱚᱴᱟᱝ ᱚᱱᱚᱞᱤᱭᱟᱹ ᱠᱚᱠᱚ ᱦᱮᱡ ᱟᱠᱟᱱ ᱜᱮᱭᱟ ᱟᱨ ᱟᱹᱰᱤ ᱱᱟᱯᱟᱭ ᱱᱟᱯᱟᱭ ᱠᱟᱛᱷᱟ ᱠᱚ ᱜᱟᱞᱚᱪ ᱮᱫᱟ ᱠᱚ᱾ ᱫᱚᱢᱮ ᱜᱟᱫᱮᱞ ᱜᱮᱠᱚ ᱦᱮᱡ ᱟᱠᱟᱱᱟ ᱟᱨ ᱟᱹᱰᱤ ᱱᱟᱯᱟᱭ ᱱᱟᱯᱟᱭ ᱫᱟᱢᱟᱱ ᱠᱟᱛᱷᱟ ᱠᱚᱠᱚ ᱛᱷᱩᱛᱤᱭᱮᱫᱟ, ᱡᱟᱦᱟᱸ ᱫᱚ ᱟᱵᱚᱣᱟᱜ ᱢᱟᱱᱮ ᱥᱟᱶᱛᱟ ᱥᱮ ᱥᱟᱶᱦᱮᱫ ᱥᱮ ᱯᱟᱹᱨᱥᱤ ᱞᱟᱹᱜᱤᱫ ᱟᱹᱰᱤ ᱱᱤᱦᱟᱹᱛ ᱜᱮ ᱡᱟᱹᱨᱩᱲᱟ᱾ ᱚᱱᱟ ᱞᱮᱠᱟᱛᱮ ᱜᱟᱞᱢᱟᱨᱟᱣ ᱠᱚᱫᱚ ᱟᱹᱰᱤ ᱠᱟᱡᱟᱠ ᱜᱮ ᱦᱩᱭᱩᱜ ᱠᱟᱱᱟ᱾ ᱛᱚᱵᱮ ᱢᱮᱱᱠᱷᱟᱱ ᱠᱟᱹᱴᱤᱡ ᱱᱟᱥᱮᱱᱟᱜ ᱤᱧ ᱫᱩᱠ ᱤᱧ ᱵᱩᱡᱷᱟᱹᱣ ᱠᱮᱫᱟ᱾ ᱟᱵᱚ ᱡᱟᱦᱟᱸᱭ ᱠᱚᱠᱚ ᱦᱮᱡ ᱟᱠᱟᱱᱟ, ᱠᱤᱪᱷᱩ ᱠᱤᱪᱷᱩ ᱦᱚᱲ ᱩᱱᱠᱩ ᱫᱚ ᱵᱟᱠᱚ ᱟᱸᱡᱚᱢ ᱮᱫᱟ᱾ ᱱᱚᱰᱮᱱᱟᱜ ᱡᱟᱦᱟᱸ ᱛᱮᱛᱮᱫ ᱛᱮᱫ ᱥᱮ ᱛᱤᱱᱟᱹᱜ ᱜᱟᱞᱢᱟᱨᱟᱣ ᱨᱮᱱᱟᱜ ᱜᱟᱹᱦᱤᱨ ᱛᱮᱫ, ᱚᱱᱟ ᱵᱟᱠᱚ ᱟᱸᱡᱚᱢ ᱛᱮ ᱠᱷᱟᱹᱞᱤ ᱰᱟᱭᱢᱟᱰᱚᱭᱢᱤ ᱠᱚ ᱟᱹᱪᱩᱨ ᱵᱟᱲᱟᱜ ᱠᱟᱱᱟ᱾ ᱚᱱᱟ ᱠᱟᱹᱴᱤᱡ ᱫᱩᱠᱤᱧ ᱵᱩᱡᱷᱟᱹᱣ ᱠᱮᱫᱟ᱾ ᱵᱟᱝᱠᱷᱟᱱ ᱢᱚᱴᱮᱨ ᱩᱯᱚᱨ ᱫᱚ ᱱᱚᱰᱮᱱᱟᱜ ᱤᱭᱟᱹ ᱫᱚ ᱯᱨᱳᱜᱨᱟᱢ ᱫᱚ ᱠᱷᱩᱵ ᱜᱮ ᱵᱷᱟᱜᱮ ᱦᱩᱭᱩᱜ ᱠᱟᱱᱟ᱾ ᱟᱨ ᱟᱹᱰᱤ ᱫᱟᱢᱟᱱ ᱠᱟᱛᱷᱟ ᱥᱟᱛᱟᱢ ᱠᱚ ᱛᱷᱩᱛᱤᱭᱮᱫᱟ, ᱡᱟᱦᱟᱸ ᱫᱚ ᱟᱵᱚᱣᱟᱜ ᱡᱟᱹᱛᱤ ᱯᱟᱹᱨᱥᱤ ᱦᱟᱨᱟ ᱵᱩᱨᱩ ᱞᱟᱹᱜᱤᱫ ᱫᱚ ᱟᱹᱰᱤ ᱜᱮ ᱞᱟᱹᱠᱛᱤᱭᱟ᱾ ᱟᱨ ᱚᱠᱟ ᱠᱚ ᱠᱟᱹᱡ ᱮᱢ ᱮᱯᱮᱲᱮ ᱞᱮᱠᱟᱢ ᱢᱚᱱᱮᱭᱮᱫᱟ ᱠᱤ? ᱱᱚᱰᱮ ᱡᱟᱦᱟᱱᱟᱜ ᱮᱯᱮᱲᱮ ᱠᱟᱱᱟ, ᱚᱱᱟ ᱠᱚᱦᱚᱸ ᱞᱟᱹᱠᱛᱤ ᱢᱮᱱᱟᱜ ᱟᱠᱟᱫᱟ ᱢᱮᱱᱛᱮᱢ ᱢᱚᱱᱮᱭᱮᱫᱟ? ᱱᱚᱰᱮ ᱫᱚ ᱢᱤᱫᱴᱮᱱ ᱠᱟᱛᱷᱟ ᱦᱩᱭᱩᱜ ᱠᱟᱱᱟ, ᱮᱯᱮᱲᱮ ᱨᱮᱱᱟᱜ ᱠᱟᱛᱷᱟ ᱫᱚ ᱡᱮᱢᱚᱱ ᱦᱚᱞᱟ ᱢᱤᱫᱴᱮᱱ ᱠᱤᱪᱷᱩ ᱦᱚᱲᱟᱜ ᱠᱟᱛᱷᱟ ᱡᱮ ᱱᱚᱰᱮᱱᱟᱜ ᱠᱟᱞᱪᱟᱨᱟᱞ ᱯᱨᱳᱜᱨᱟᱢ ᱨᱮ ᱴᱟᱢᱟᱠ ᱛᱩᱢᱫᱟᱜ ᱵᱟᱠᱚ ᱟᱹᱜᱩ ᱟᱠᱟᱫ ᱛᱮ ᱪᱮᱫ ᱞᱮᱠᱟ ᱟᱹᱰᱤ ᱢᱤᱫᱴᱮᱱ ᱠᱷᱟᱸᱜᱚᱴ ᱜᱮᱠᱚ ᱵᱩᱡᱷᱟᱹᱣ ᱠᱮᱫᱟ᱾ ᱵᱤᱥᱮᱥ ᱠᱚᱨᱮ ᱩᱛᱛᱚᱨ ᱵᱚᱝᱜᱚ ᱨᱮᱱ ᱡᱟᱦᱟᱸᱭ ᱠᱚ ᱦᱮᱡ ᱞᱮᱱᱟ, ᱩᱱᱠᱩ ᱫᱚ ᱱᱚᱣᱟ ᱴᱟᱢᱟᱠ ᱛᱩᱢᱫᱟᱜ ᱫᱚ ᱫᱚᱢᱮ ᱠᱚ ᱨᱟᱹᱥᱠᱟᱹᱜᱼᱟ᱾ ᱟᱫᱚ ᱩᱱᱠᱩ ᱠᱟᱛᱷᱟ ᱞᱮᱠᱟᱛᱮ ᱦᱚᱞᱟ ᱢᱤᱫᱴᱮᱱ ᱯᱨᱚᱥᱱᱚ ᱨᱟᱠᱟᱵ ᱞᱮᱱᱟ ᱡᱮ ᱩᱱ ᱢᱟᱨᱟᱝ ᱱᱚᱰᱮ ᱦᱩᱭᱩᱜ ᱠᱟᱱᱟ, ᱱᱚᱝᱠᱟᱱ ᱪᱮᱦᱨᱟ ᱦᱩᱭᱩᱜ ᱠᱟᱱᱟ, ᱪᱮᱫᱟᱜ ᱴᱟᱢᱟᱠ ᱛᱩᱢᱫᱟᱜ ᱵᱟᱹᱱᱩᱜᱼᱟ? ᱱᱚᱛᱮᱱ ᱠᱚ ᱠᱤ ᱨᱩᱥᱤᱠᱟ ᱵᱟᱹᱱᱩᱜ ᱠᱚᱣᱟ? ᱟᱵᱚ ᱴᱟᱢᱟᱠ ᱛᱩᱢᱫᱟᱜ ᱵᱚᱱ ᱟᱫ ᱞᱮᱠᱷᱟᱱ ᱟᱵᱚ ᱦᱚᱸᱵᱚᱱ ᱟᱫᱚᱜᱼᱟ᱾ ᱦᱮᱸ, ᱛᱟᱨᱯᱚᱨᱮ ᱱᱤᱝᱠᱟᱹ ᱜᱮ ᱠᱟᱛᱷᱟ ᱫᱚ᱾ ᱦᱚᱸ᱾ ᱟᱨ ᱚᱞᱪᱤᱠᱤ ᱨᱮᱱᱟᱜ 100 ᱥᱮᱨᱢᱟ ᱫᱟᱨᱟᱭ ᱠᱟᱱᱟ, ᱚᱞᱪᱤᱠᱤ ᱨᱮᱭᱟᱜ ᱡᱷᱟᱞᱟᱠ ᱪᱮᱫᱠᱟᱢ ᱧᱮᱞ ᱧᱟᱢ ᱮᱫᱟ? ᱦᱚᱸ, ᱚᱞᱪᱤᱠᱤ ᱨᱮᱱᱟᱜ 100 ᱥᱮᱨᱢᱟ ᱨᱮᱱᱟᱜ ᱡᱟᱦᱟᱸ ᱢᱤᱥᱚᱱ ᱫᱟᱨᱟᱭ ᱠᱟᱱᱟ, ᱡᱮᱢᱚᱱ ᱠᱟᱛᱷᱟ ᱨᱮᱱᱟᱜ ᱜᱩᱨᱩᱛᱛᱚ ᱢᱮᱱᱟᱜᱼᱟ, ᱠᱤᱱᱛᱩ ᱚᱱᱟ ᱞᱮᱠᱟ ᱫᱚ ᱵᱟᱹᱧ ᱧᱮᱞ ᱮᱫᱟ ᱥᱟᱹᱨᱤ ᱠᱟᱛᱷᱟ ᱛᱮᱫᱚ ᱤᱧᱟᱹᱜ ᱩᱭᱦᱟᱹᱨ ᱛᱮ᱾ ᱡᱟᱦᱟᱸ ᱞᱮᱠᱟ ᱦᱩᱭ ᱞᱟᱹᱠᱛᱤ ᱠᱟᱱᱟ, ᱚᱱᱟ ᱫᱚ ᱵᱟᱹᱧ ᱫᱤᱥᱟᱹ ᱫᱟᱲᱮᱭᱟᱜ ᱠᱟᱱᱟ᱾ ᱪᱮᱫᱟᱜ ᱵᱟᱝᱢᱟ ᱠᱷᱟᱹᱞᱤ ᱠᱟᱛᱷᱟ ᱨᱮᱜᱮ ᱵᱚᱱ ᱞᱟᱹᱭᱟᱜ ᱠᱟᱱᱟ, ᱠᱟᱹᱢᱤ ᱫᱚ ᱚᱱᱠᱟ ᱫᱚ ᱵᱟᱝ ᱧᱮᱞᱚᱜ ᱠᱟᱱᱟ᱾ ᱟᱨ ᱱᱤᱛ ᱨᱮᱦᱚᱸ ᱚᱱᱟ ᱚᱞᱪᱤᱠᱤ ᱨᱮᱱᱟᱜ ᱢᱟᱱᱮ ᱚᱱᱟ ᱜᱟᱹᱦᱤᱨ ᱫᱩᱞᱟᱹᱲ ᱟᱨ ᱚᱱᱟ ᱨᱮᱱᱟᱜ ᱯᱨᱚᱪᱟᱨ ᱥᱮ ᱚᱱᱟ ᱞᱟᱹᱜᱤᱫ ᱛᱮ ᱠᱩᱨᱩᱢᱩᱴᱩ, ᱢᱟᱱᱮ ᱠᱟᱡᱟᱠ ᱛᱮ ᱠᱩᱨᱩᱢᱩᱴᱩ ᱫᱚ ᱵᱟᱹᱧ ᱧᱮᱞ ᱧᱟᱢ ᱮᱫᱟ᱾ ᱠᱟᱛᱷᱟ ᱫᱚ ᱛᱟᱦᱚᱞᱮ ᱱᱚᱣᱟᱢ ᱞᱟᱹᱭᱫᱟ ᱡᱮ ᱱᱚᱰᱮ ᱫᱷᱟᱹᱵᱤᱡ ᱨᱚᱲ ᱢᱚᱛᱚ ᱫᱚ ᱵᱟᱝ, ᱚᱲᱟᱜ ᱫᱷᱟᱹᱵᱤᱡ ᱜᱮ ᱜᱟᱵᱞᱟ ᱤᱫᱤ ᱦᱩᱭᱩᱜᱼᱟ᱾ ᱦᱳᱭ, ᱮᱠᱫᱚᱢ, ᱮᱠᱫᱚᱢ ᱥᱟᱹᱨᱤ ᱠᱟᱛᱷᱟ᱾ ᱱᱚᱣᱟ ᱫᱚ ᱚᱲᱟᱜ ᱫᱷᱟᱹᱨᱤᱡ, ᱟᱛᱳ ᱠᱮ ᱟᱛᱳ ᱯᱟᱥᱱᱟᱣ ᱦᱩᱭᱩᱜᱼᱟ, ᱛᱚᱵᱮᱭᱮᱱᱟ ᱟᱵᱚᱣᱟᱜ ᱱᱚᱣᱟ ᱫᱚ ᱥᱟᱠᱥᱮᱥᱚᱜᱼᱟ᱾ ᱟᱵᱚ ᱡᱩᱫᱤ ᱟᱛᱳ ᱨᱮ ᱱᱚᱣᱟ ᱵᱟᱵᱚᱱ ᱯᱟᱥᱱᱟᱣ ᱫᱟᱲᱮᱭᱟᱜᱼᱟ, ᱚᱲᱟᱜ ᱠᱷᱚᱱ ᱟᱛᱳ, ᱟᱛᱳ ᱠᱷᱚᱱ ᱜᱚᱴᱟ ᱯᱟᱲᱟ ᱡᱩᱫᱤ ᱵᱟᱵᱚᱱ ᱯᱟᱥᱱᱟᱣ ᱫᱟᱲᱮᱭᱟᱜᱼᱟ, ᱛᱟᱦᱚᱞᱮ ᱠᱷᱟᱱ ᱠᱤᱱᱛᱩ ᱚᱱᱟ ᱫᱚ ᱵᱟᱝ ᱥᱟᱠᱥᱮᱥᱚᱜᱼᱟ, ᱠᱷᱟᱹᱞᱤ ᱠᱟᱛᱷᱟ ᱨᱮᱜᱮ ᱛᱟᱦᱮᱱᱟ᱾ ᱯᱟᱹᱴᱷᱩᱣᱟᱹ ᱨᱮᱱ ᱢᱟᱪᱮᱫ ᱫᱚ ᱠᱟᱱᱟ ᱠᱚ ᱟᱭᱳ ᱜᱮ ᱠᱟᱱᱟ ᱠᱚ, ᱮᱱᱠᱷᱟᱱ ᱛᱤᱨᱞᱟᱹ ᱠᱚ ᱚᱠᱟ ᱞᱮᱠᱟ ᱠᱚ ᱞᱟᱦᱟ ᱦᱤᱡᱩᱜ ᱠᱟᱱᱟ ᱚᱞ ᱵᱮᱞ ᱨᱮ? ᱦᱮᱸ, ᱞᱟᱦᱟᱜ ᱠᱟᱱᱟ ᱠᱚ ᱡᱟᱠᱮ ᱡᱮᱢᱚᱱ, ᱠᱤᱱᱛᱩ ᱡᱮᱨᱚᱠᱚᱢ ᱵᱷᱟᱵᱽᱛᱮ ᱞᱟᱦᱟ ᱦᱩᱭ ᱞᱟᱹᱠᱛᱤ ᱠᱟᱱᱟ, ᱡᱟ ᱱᱚᱜᱼᱚᱭ ᱚᱞᱪᱤᱠᱤ ᱢᱤᱥᱚᱱ ᱡᱟᱦᱟᱸ ᱥᱟᱠᱥᱮᱥ ᱵᱚᱱ ᱞᱟᱹᱭᱮᱫ ᱫᱚ, ᱚᱞᱪᱤᱠᱤ ᱢᱤᱥᱚᱱ ᱥᱟᱠᱥᱮᱥ ᱞᱟᱹᱜᱤᱫ ᱠᱷᱟᱱ ᱫᱚ ᱛᱤᱨᱞᱟᱹ ᱠᱚ ᱟᱹᱰᱤ ᱵᱮᱥᱤ ᱱᱚᱣᱟ ᱨᱮ ᱢᱟᱱᱮ ᱥᱮᱞᱮᱫ ᱦᱩᱭᱩᱜ ᱛᱟᱠᱚᱣᱟ᱾ ᱟᱫᱚ ᱚᱱᱟ ᱞᱮᱠᱟ ᱛᱮᱫᱚ ᱠᱤᱱᱛᱩ ᱤᱧ ᱫᱚ ᱵᱟᱹᱧ ᱧᱮᱞ ᱧᱟᱢᱮᱫ ᱠᱚᱣᱟ, ᱟᱨ ᱱᱚᱣᱟ ᱨᱮᱫᱚ ᱠᱷᱟᱸᱜᱚᱴ ᱜᱤᱧ ᱧᱮᱞ ᱮᱫᱟ᱾ ᱢᱩᱪᱟᱹᱫ ᱨᱮ ᱟᱢᱟᱜ ᱩᱯᱨᱩᱢ, ᱠᱷᱟᱴᱚ ᱩᱯᱨᱩᱢ ᱠᱟᱹᱡ ᱞᱟᱹᱭ ᱟᱠᱚ ᱢᱮ ᱫᱤᱥᱚᱢ ᱦᱚᱲ᱾ ᱤᱧᱟᱹᱜ ᱩᱯᱨᱩᱢ ᱫᱚ ᱱᱤᱨᱚᱧᱡᱚᱱ ᱠᱤᱥᱠᱩ, ᱡᱷᱟᱲᱜᱨᱟᱢ ᱠᱷᱚᱱᱤᱧ ᱦᱤᱡᱩᱜ ᱠᱟᱱᱟ᱾ ᱚᱞᱪᱤᱠᱤᱧ ᱫᱩᱞᱟᱹᱲᱟᱜᱼᱟ, ᱚᱞᱪᱤᱠᱤ ᱞᱟᱹᱜᱤᱫ ᱤᱧ ᱡᱟᱣ ᱫᱤᱱ ᱜᱮᱧ ᱠᱟᱹᱢᱤ ᱟᱹᱜᱩ ᱠᱟᱫᱟ᱾ ᱟᱨ ᱚᱠᱟ ᱠᱟᱛᱷᱟ ᱢᱤᱫᱴᱮᱱ ᱮᱛᱚᱢ ᱤᱫᱤ ᱠᱟᱹᱫᱟᱹᱧ, ᱱᱤᱛ ᱨᱮᱱ ᱡᱟᱦᱟᱸᱭ ᱠᱚᱠᱚ ᱥᱤᱠᱷᱱᱟᱹᱛ ᱦᱚᱲ, ᱡᱟᱦᱟᱸ ᱚᱞᱪᱤᱠᱤ ᱥᱚᱴᱷᱤᱠ ᱥᱟᱺᱦᱤᱡ ᱵᱟᱠᱚ ᱵᱟᱲᱟᱭ ᱠᱷᱟᱹᱛᱤᱨ ᱛᱮ ᱟᱹᱰᱤ ᱵᱷᱩᱞ ᱵᱷᱟᱞ ᱜᱮ ᱚᱞᱚᱜ ᱠᱟᱱᱟ᱾ ᱯᱷᱮᱥᱵᱩᱠ ᱠᱚᱨᱮ ᱠᱚ ᱚᱞ ᱮᱫᱟ ᱡᱟᱦᱟᱸ ᱢᱟᱱ ᱛᱟᱦᱟᱸ, ᱟᱨ ᱯᱷᱮᱥᱵᱩᱠ ᱨᱮ ᱱᱩᱱᱟᱹᱜ ᱱᱤᱛ ᱫᱷᱟᱹᱵᱤᱡ ᱦᱚᱸ ᱢᱟᱱᱮ ᱚᱞᱪᱤᱠᱤ ᱵᱮᱜᱚᱨ ᱮᱴᱟᱜ ᱛᱮᱠᱚ ᱚᱞ ᱮᱫᱟ, ᱟᱨ ᱡᱟᱦᱟᱸ ᱠᱚ ᱚᱞᱪᱤᱠᱤ ᱠᱚ ᱚᱞᱮᱫ ᱨᱮᱦᱚᱸ ᱢᱟᱱᱮ ᱥᱚᱴᱷᱤᱠ ᱵᱟᱠᱚ ᱚᱞ ᱮᱫᱟ᱾ ᱟᱫᱚ ᱱᱚᱣᱟ ᱛᱮᱫᱚ ᱟᱵᱚᱣᱟᱜ ᱫᱚ ᱵᱟᱹᱲᱤᱡᱚᱜ ᱠᱟᱱᱟ, ᱱᱚᱣᱟ ᱜᱤᱧ ᱢᱚᱱᱮᱭᱮᱫᱟ᱾ ᱱᱚᱣᱟ ᱠᱚ ᱥᱩᱫᱷᱟᱹᱨ ᱫᱚᱨᱠᱟᱨ᱾ ᱡᱚᱦᱟᱨ ᱜᱮ, ᱡᱚᱦᱟᱨ᱾ ᱡᱚᱦᱟᱨ ᱜᱮ, ᱡᱚᱦᱟᱨ ᱜᱮ᱾